ᱪᱮᱫ ᱵᱷᱟᱹᱭ? ᱚᱠᱟ ᱥᱮᱫ ᱵᱤᱱ ᱪᱟᱞᱟᱣ ᱞᱮᱱᱟ? ᱚ, ᱞᱟᱜᱽᱲᱮ ᱞᱤᱧ ᱪᱟᱞᱟᱣ ᱞᱮᱱᱟ, ᱛᱮᱦᱮᱧ ᱞᱤᱧ ᱨᱩᱣᱟᱹᱲ ᱦᱤᱡᱩᱜ ᱠᱟᱱᱟ᱾ ᱟᱫᱚ ᱜᱷᱚᱱᱴᱟ ᱨᱮ ᱵᱟᱝ ᱛᱟᱵᱚᱱᱟ᱾ ᱪᱟᱞᱟᱣ ᱵᱚ ᱯᱩᱨᱟᱹ ᱦᱮᱡ ᱱᱟᱞᱤᱧ ᱚᱱᱟ ᱠᱷᱟᱹᱛᱤᱨ ᱛᱮᱜᱮ᱾ ᱚ, ᱨᱩᱣᱟᱹᱲ ᱟᱠᱟᱫ᱾ ᱦᱮᱴ, ᱪᱚᱞᱚ ᱵᱚᱱ ᱛᱚᱵᱮ ᱞᱚᱜᱚᱱ ᱧᱚᱜ᱾ ᱭᱟ, ᱦᱟᱺᱰᱤ ᱞᱟᱝ ᱧᱩ ᱛᱚᱨᱟ ᱧᱚᱜ ᱠᱟᱹᱴᱤᱡ ᱛᱟᱞᱟᱝ᱾ ᱦᱚᱸ, ᱴᱷᱤᱠ ᱜᱮᱭᱟ ᱛᱚᱵᱮ᱾ ᱫᱮᱞᱟ, ᱚᱠᱟ ᱨᱮᱠᱚ ᱵᱚᱰᱚᱡ ᱟᱠᱟᱫ ᱞᱟᱝ ᱧᱮᱞ ᱠᱚᱜᱮ᱾ ᱦᱳᱭ, ᱭᱟ, ᱵᱟᱵᱚ ᱢᱮᱥᱟᱜ ᱛᱮᱦᱚᱸ ᱵᱟᱝ ᱜᱟᱱᱚᱜ ᱠᱟᱱ ᱫᱚ᱾ ᱦᱮᱸ᱾ ᱢᱮᱥᱟ ᱛᱮᱜᱮ ᱦᱩᱭᱩᱜᱚᱜᱼᱟ᱾ ᱚ, ᱪᱚᱞᱚ ᱞᱟᱝ ᱛᱚᱵᱮ᱾ ᱪᱚᱞᱚ ᱞᱟᱝ ᱛᱚᱵᱮ᱾ ᱢᱟ ᱛᱚᱵᱮ ᱠᱷᱟᱱ ᱫᱮᱞᱟ᱾ ᱦᱚᱸ᱾ ᱫᱮᱞᱟ ᱵᱷᱟᱹᱭ, ᱫᱮᱞᱟ ᱵᱚᱱ᱾ ᱴᱷᱤᱠ ᱜᱮᱭᱟ, ᱪᱚᱞᱚ ᱵᱚᱱ᱾ ᱦᱚᱸ᱾ मुझको मेरे रब की कसम, यारा रब से पहले है तू, यारा रब से पहले है तू। ᱡᱚᱦᱟᱨ ᱜᱮ ᱥᱟᱱᱟᱢ ᱠᱚ, ᱟᱨ ᱢᱤᱫᱴᱮᱱ ᱤᱧᱟᱹᱜ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱱᱟᱯᱟᱭ ᱨᱮᱜᱮ ᱢᱮᱱᱟᱜ ᱟᱠᱟᱫᱤᱧᱟ, ᱥᱟᱶᱛᱮ ᱟᱞᱮ ᱚᱲᱟᱜ ᱦᱚᱸ ᱱᱟᱯᱟᱭ ᱨᱮᱜᱮ ᱢᱮᱱᱟᱜ ᱟᱠᱟᱫ ᱠᱚᱣᱟ᱾ ᱟᱸᱡᱚᱢ ᱠᱮᱜᱼᱟ ᱯᱮ ᱫᱟᱫᱟ ᱛᱟᱹᱠᱤᱱ ᱪᱮᱫ ᱠᱤᱱ ᱞᱟᱹᱭ ᱠᱮᱜᱼᱟ, ᱡᱮ ᱠᱟᱹᱢᱤ ᱦᱚᱸ ᱵᱟᱝ ᱪᱷᱩᱴᱟᱹᱣ ᱞᱮᱱᱠᱷᱟᱱ ᱵᱟᱝ ᱜᱟᱱᱚᱜᱼᱟ᱾ ᱟᱨ ᱢᱟᱢᱟ ᱛᱟᱹᱠᱤᱱ ᱦᱚᱸᱠᱤᱱ ᱞᱟᱹᱭ ᱠᱮᱜᱼᱟ ᱡᱮ ᱦᱟᱺᱰᱤ ᱠᱚᱦᱚᱸ ᱵᱟᱝ ᱧᱩ ᱞᱮᱠᱷᱟᱱ ᱢᱟ ᱫᱟᱲᱮ ᱵᱟᱭ ᱦᱤᱡᱩᱜᱼᱟ ᱦᱚᱲᱢᱚ ᱨᱮ, ᱡᱟᱦᱟᱸ ᱯᱷᱚᱲᱚ ᱨᱮ ᱦᱩᱲᱩ ᱦᱚᱸ ᱤᱨᱚᱜ ᱵᱟᱢ ᱫᱟᱲᱮᱭᱟᱜᱼᱟ, ᱦᱮᱸ ᱪᱮ ᱵᱟᱝᱟ? ᱚᱱᱟ ᱠᱷᱟᱹᱛᱤᱨ ᱛᱮ ᱦᱟᱺᱰᱤ ᱧᱩ ᱦᱚᱸ ᱫᱚᱨᱠᱟᱨ ᱠᱟᱱ ᱜᱮᱭᱟ᱾ ᱟᱨ ᱟᱫᱚ ᱦᱟᱺᱰᱤ ᱫᱚᱵᱚᱱ ᱧᱩᱭᱟ, ᱠᱤᱱᱛᱩ ᱞᱤᱢᱤᱴ ᱨᱮᱵᱚᱱ ᱧᱩᱭᱟ, ᱡᱮ ᱦᱟᱺᱰᱤ ᱴᱷᱮᱱ ᱟᱞᱚ ᱟᱵᱚ ᱵᱚᱱ ᱧᱩ ᱦᱚᱪᱚᱜ ᱢᱟ, ᱟᱵᱚ ᱜᱮ ᱦᱟᱺᱰᱤ ᱵᱚᱱ ᱧᱩᱭᱟ᱾ ᱟᱨ ᱦᱟᱺᱰᱤ ᱫᱚ ᱵᱟᱵᱚᱱ ᱟᱹᱲᱤᱥᱟᱜᱼᱟ, ᱵᱟᱠᱷᱟᱱ ᱢᱮᱱᱟᱯᱮ ᱱᱟᱦᱟᱜ ᱦᱟᱺᱰᱤ ᱧᱩ ᱠᱚᱠᱤᱱ ᱞᱟᱹᱭᱮᱜᱼᱟ, ᱚᱱᱟ ᱠᱟᱛᱷᱟ ᱫᱚ ᱵᱟᱝᱟ᱾ ᱮᱠᱪᱩᱭᱮᱞᱤ ᱦᱟᱺᱰᱤ ᱫᱚ ᱟᱵᱚ ᱫᱚ ᱱᱤᱦᱟᱹᱛᱤ ᱮᱦᱚᱵ ᱠᱷᱚᱡᱟᱜ ᱫᱚᱨᱠᱟᱨ ᱟᱹᱜᱩ ᱠᱟᱜᱼᱟ ᱵᱚᱱ, ᱟᱨ ᱟᱹᱰᱤ ᱫᱚᱨᱠᱟᱨᱟᱱ ᱡᱤᱱᱤᱥ ᱠᱟᱱ ᱜᱮ ᱛᱟᱵᱚᱱᱟ᱾ ᱚᱱᱟ ᱫᱚ ᱢᱮᱱ ᱞᱮᱠᱷᱟᱱ ᱟᱵᱚᱣᱟᱜ ᱵᱷᱳᱜᱚ ᱠᱟᱱᱟ᱾ ᱟᱵᱚᱨᱮᱱ ᱦᱟᱯᱲᱟᱢ ᱠᱚ, ᱵᱚᱸᱜᱟ ᱵᱩᱨᱩ ᱠᱚ ᱦᱟᱺᱰᱤ ᱠᱚᱜᱮ ᱵᱚᱱ ᱵᱚᱸᱜᱟ ᱟᱠᱚᱣᱟ᱾ ᱛᱚ ᱚᱱᱟ ᱠᱷᱟᱹᱛᱤᱨ ᱫᱚ ᱦᱟᱺᱰᱤ ᱫᱚ ᱱᱤᱦᱟᱹᱛᱤ ᱫᱚᱨᱠᱟᱨ ᱜᱮ, ᱟᱨ ᱦᱟᱺᱰᱤ ᱫᱚ ᱦᱤᱨᱠᱟᱹ ᱡᱤᱱᱤᱥ ᱫᱚ ᱵᱟᱝ ᱠᱟᱱᱟ᱾ ᱱᱤᱛᱚᱜ ᱢᱟ ᱥᱮᱛᱟᱜ ᱵᱮᱲᱟ ᱠᱟᱱᱟ, ᱠᱟᱹᱢᱤ ᱠᱚ ᱥᱮᱱ ᱦᱩᱭᱩᱜᱼᱟ, ᱠᱟᱹᱢᱤ ᱠᱚ ᱧᱮᱞ ᱵᱟᱲᱟ ᱦᱩᱭᱩᱜᱼᱟ᱾ ᱛᱚ ᱴᱷᱮᱱ ᱵᱚᱱ ᱥᱮᱱᱚᱜᱼᱟ ᱟᱨ ᱦᱟᱛᱚᱢ ᱜᱮᱵᱚᱱ ᱰᱚᱰᱮᱭᱟ ᱚᱠᱟᱨᱮ ᱠᱟᱹᱢᱤ ᱥᱮᱱ ᱦᱩᱭᱩᱜᱼᱟ᱾ ᱟᱨ ᱪᱚᱞᱚ ᱵᱚᱱ ᱛᱚᱵᱮ, ᱟᱨ ᱪᱮᱫ ᱦᱟᱛᱚᱢ ᱛᱩᱞᱩᱡ ᱞᱤᱧ ᱠᱟᱛᱷᱟᱭᱮᱱᱟ ᱚᱱᱟ ᱠᱚᱵᱚᱱ ᱟᱸᱡᱚᱢᱟ᱾ ᱪᱚᱞᱚ ᱵᱚᱱ᱾ ᱦᱚᱛᱚᱫ ᱵᱟᱹᱲᱭᱟᱹ ᱠᱟᱱᱟ ᱪᱮ ᱦᱟᱛᱚᱢ? ᱚᱱᱟ ᱫᱚ ᱱᱩᱭ ᱴᱩᱥᱩ, ᱴᱩᱥᱩ ᱵᱟᱹᱵᱩ ᱱᱟᱦᱟᱜ ᱵᱚᱱ ᱵᱟᱯᱞᱟᱭ ᱫᱚ᱾ ᱟᱪᱪᱷᱟ, ᱜᱚᱱᱚᱝ ᱢᱤᱦᱩ ᱢᱤᱫᱴᱟᱝ ᱜᱮᱭᱟᱭ᱾ ᱡᱚᱲᱟᱭᱟ ᱵᱚᱱ ᱟᱨ ᱱᱟᱦᱟᱜ ᱵᱚᱱ᱾ ᱜᱩᱨᱤᱡ ᱵᱤᱱ ᱪᱷᱩᱴᱟᱹᱣ ᱠᱟᱱᱟ᱾ ᱟᱨ ᱵᱤᱸᱰᱟᱹ ᱱᱟᱦᱟᱜ ᱵᱚᱱ ᱟᱹᱜᱩᱭ ᱫᱚ ᱵᱟ? ᱦᱳᱭ, ᱦᱳᱭ, ᱵᱤᱸᱰᱟᱹ ᱠᱚᱵᱚᱱ ᱟᱹᱜᱩᱭᱟ᱾ ᱛᱮᱦᱮᱧ ᱢᱮᱱᱟᱜ ᱛᱟᱵᱚᱱᱟ ᱡᱷᱩᱱᱴᱤ ᱵᱮᱱᱟᱣ ᱠᱚ, ᱵᱩᱫᱷᱵᱟᱨ ᱠᱟᱱᱟ᱾ ᱦᱳᱭ ᱛᱚ, ᱦᱳᱭ ᱛᱚ, ᱦᱳᱭ ᱛᱚ, ᱦᱳᱭ ᱛᱚ᱾ ᱟᱲᱟᱜ ᱠᱚᱫᱚ ᱡᱚᱢ ᱵᱟᱲᱟ ᱦᱩᱭᱱᱟ, ᱦᱚᱛᱚᱫ ᱟᱲᱟᱜ? ᱦᱚᱸ, ᱡᱚᱢ ᱦᱩᱭ ᱠᱟᱱᱟ, ᱡᱚ ᱠᱚᱦᱚᱸ ᱡᱚᱢ ᱦᱩᱭ ᱠᱟᱱᱟ, ᱟᱨ ᱟᱹᱠᱷᱨᱤᱧ ᱦᱩᱭᱱᱟ ᱡᱚ ᱠᱚ᱾ ᱢᱤᱫᱴᱟᱝ᱾ ᱢᱤᱫᱴᱟᱝ? ᱦᱮᱸ᱾ ᱚᱢᱨᱤᱛ ᱠᱚ? ᱦᱳᱭ᱾ ᱱᱚᱣᱟ ᱠᱚᱦᱚᱸ ᱵᱤᱱ ᱟᱹᱠᱷᱨᱤᱧᱮᱫ ᱜᱮᱭᱟ? ᱦᱮᱸ? ᱢᱟ ᱮᱱᱛᱮ ᱟᱢ ᱛᱤᱱᱟᱹᱜ ᱟᱫᱚ ᱞᱮᱴᱚᱜ ᱟᱢ ᱰᱷᱮᱨ ᱜᱮ ᱵᱟᱪᱮ? ᱦᱳᱭ᱾ ᱜᱟᱱᱚᱜ ᱜᱮᱭᱟ᱾ ᱚᱠᱟ ᱥᱮᱱ ᱛᱮ ᱩᱱᱤᱭᱟᱜ ᱦᱚᱨ ᱫᱚ? ᱱᱚᱝᱠᱟ ᱛᱮᱜᱮ? ᱩᱱᱠᱤᱱ ᱯᱩᱥᱤ ᱫᱚ ᱥᱩᱠᱟᱹ ᱯᱚᱴᱚᱢ ᱠᱚᱜᱮ ᱪᱮᱠᱤᱱ ᱯᱟᱱᱛᱮ ᱵᱟᱲᱟᱭᱮᱫᱼᱟ᱾ ᱮ ᱠᱩᱢᱟᱹᱝ, ᱦᱟᱹᱱᱤ ᱯᱩᱥᱤ ᱵᱚᱞᱚᱭᱮᱱᱟᱭ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚ ᱱᱟ ᱫᱚ ᱪᱮᱫ ᱵᱟᱦᱟ ᱠᱟᱱᱟ ᱢᱟᱥᱮ ᱞᱟᱹᱭ ᱯᱮ? ᱞᱟᱹᱭ ᱫᱟᱲᱮᱭᱟᱜᱼᱟ ᱯᱮ ᱪᱮ ᱵᱟᱝ? ᱟᱹᱰᱤ ᱪᱚᱨᱚᱠ ᱧᱮᱞᱚᱜ ᱠᱟᱱ ᱫᱚ, ᱳ ᱦᱳ ᱦᱳ ᱨᱮ, ᱩᱱᱟᱹᱜ ᱱᱟᱯᱟᱭ ᱫᱚ᱾ ᱱᱚᱣᱟ ᱫᱚ ᱦᱩᱭᱩᱜ ᱠᱟᱱᱟ ᱥᱤᱢ ᱫᱚᱪᱚᱫ ᱵᱟᱦᱟ᱾ ᱵᱟᱲᱟᱭᱟᱯᱮ ᱪᱮ ᱵᱟᱝ? ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ ᱱᱟᱜ, ᱦᱳᱭ ᱪᱮ? ᱧᱮᱞ ᱯᱮ ᱥᱮ ᱛᱤᱱᱟᱹᱜ ᱪᱚᱨᱚᱠ ᱧᱮᱞᱚᱜ ᱠᱟᱱᱟ᱾ ᱟᱫᱚ ᱦᱟᱛᱚᱢ ᱛᱟᱹᱠᱤᱱ ᱢᱟᱠᱤᱱ ᱜᱩᱨᱤᱡ ᱠᱟᱱ ᱛᱟᱦᱮᱸᱫ ᱥᱮ, ᱢᱮᱱ ᱠᱮᱜᱼᱟ ᱠᱤᱱ, "ᱟᱹᱞᱤᱧ ᱫᱚ ᱱᱤᱛᱚᱜ ᱢᱟ ᱵᱟᱹᱞᱤᱧ ᱴᱟᱭᱤᱢᱚᱜᱼᱟ, ᱫᱩ ᱪᱟᱞᱟᱜ ᱵᱤᱱ ᱟᱹᱵᱤᱱ, ᱪᱤᱱᱤ ᱟᱭᱳ ᱛᱟᱹᱵᱤᱱ ᱪᱟᱞᱟᱜ ᱵᱤᱱ᱾" ᱛᱚ ᱪᱤᱱᱤ ᱟᱭᱳ ᱴᱷᱮᱱᱤᱧ ᱪᱟᱞᱟᱣᱮᱱᱟ, ᱩᱱᱤ ᱫᱚ ᱱᱟᱦᱟᱜ ᱤᱧ ᱠᱷᱩᱰᱤ ᱠᱟᱱᱟᱭ, ᱟᱨ ᱵᱟᱨᱭᱟ ᱥᱟᱹᱜᱟᱹᱭ ᱛᱟᱹᱞᱤᱧ, ᱢᱤᱫ ᱥᱮᱱ ᱛᱮᱫᱚᱧ ᱠᱷᱩᱰᱤᱭᱟᱭᱟ ᱟᱨ ᱢᱤᱫ ᱥᱮᱱ ᱛᱮᱫᱚ ᱤᱧ ᱦᱟᱛᱚᱢ ᱜᱮ ᱦᱩᱭᱩᱜᱼᱟᱭ, ᱤᱧ ᱦᱟᱛᱚᱢᱤᱡ ᱧᱟᱛᱭᱟ ᱠᱟᱱᱟᱭ᱾ ᱟᱫᱚ ᱮᱱᱠᱷᱟᱱ ᱫᱚ ᱢᱟᱲᱟᱝ ᱛᱮ ᱤᱧ ᱦᱚᱯᱚᱱ ᱟᱭᱳᱧ ᱦᱚᱦᱚ ᱠᱟᱫᱮᱭᱟ, ᱟᱫᱚ ᱦᱚᱯᱚᱱ ᱟᱭᱳ ᱜᱤᱧ ᱦᱚᱦᱚᱣᱟᱭᱟ᱾ ᱟᱫᱚ ᱩᱱᱠᱤᱱ ᱴᱷᱮᱱᱤᱧ ᱪᱟᱞᱟᱣ ᱞᱮᱱᱟ, ᱩᱱᱠᱤᱱ ᱢᱟ ᱵᱟᱹᱧ ᱧᱟᱢ ᱠᱮᱫ ᱠᱤᱱᱟ᱾ ᱟᱫᱚ ᱚᱸᱰᱮ ᱠᱷᱚᱱ ᱨᱩᱣᱟᱹᱲ ᱦᱮᱡ ᱠᱟᱛᱮᱫ ᱟᱫᱚ ᱱᱤᱛᱚᱜ ᱫᱚ ᱟᱞᱮ ᱦᱟᱛᱚᱢ ᱵᱟᱵᱟ ᱟᱞᱮ ᱜᱮᱞᱮ ᱪᱟᱞᱟᱜ ᱠᱟᱱᱟᱞᱮ ᱠᱟᱹᱢᱤ᱾ ᱮ ᱵᱟᱹᱵᱩ, ᱢᱮᱥᱟᱞᱮᱭᱟ ᱥᱮ ᱯᱮ ᱵᱟᱝᱟ? ᱦᱳᱭ ᱛᱚ᱾ ᱦᱚᱸ, ᱦᱚᱸ, ᱪᱟᱞᱟᱜ ᱠᱟᱱᱟᱞᱮ᱾ ᱚᱱᱟ ᱫᱚ ᱵᱚᱰᱚᱡ ᱦᱟᱺᱰᱤ, ᱜᱷᱟᱜᱽᱨᱟ ᱨᱮ ᱵᱚᱰᱚᱡ ᱦᱟᱺᱰᱤ᱾ ᱩᱱᱤ ᱰᱟᱝᱨᱤ ᱛᱟᱨᱟᱜ ᱫᱟᱜ ᱠᱟᱹᱴᱤᱡ ᱵᱟᱢ ᱮᱢᱟ ᱫᱮᱭᱟ? ᱚᱠᱚᱭ? ᱦᱟᱹᱱᱤ ᱠᱚᱭᱚᱜᱮᱫ ᱦᱟᱹᱱᱤ᱾ ᱰᱟᱝᱨᱤ, ᱩᱱᱤ ᱢᱮᱨᱚᱢ ᱥᱟᱨᱮᱡ ᱮᱢ ᱦᱚᱴᱚ ᱟᱫᱮᱭᱟ᱾ ᱩᱱᱤ ᱢᱟᱭ ᱧᱮᱞᱮ ᱢᱮ, ᱦᱟᱹᱱᱤ ᱠᱚᱭᱚᱜ ᱟᱠᱟᱫ ᱢᱟᱭ, ᱦᱟᱹᱱᱤ᱾ ᱱᱚᱛᱮ ᱜᱮ᱾ ᱱᱚᱛᱮ ᱜᱮ ᱠᱚᱭᱚᱜ ᱟᱠᱟᱫ᱾ ᱟᱫᱚ ᱵᱩᱨᱩ ᱨᱤᱧ ᱥᱟᱢᱵᱟᱣ ᱟᱠᱟᱫ ᱛᱮ ᱚᱱᱟ ᱴᱷᱮᱠᱟ ᱨᱮ ᱫᱩᱣᱟᱹᱨ ᱴᱷᱮᱱᱤᱧ ᱫᱚᱦᱚ ᱦᱚᱴᱚ ᱟᱠᱟᱫᱟ᱾ ᱪᱮᱫ ᱪᱟᱣᱞᱮ? ᱦᱳᱭ, ᱵᱩᱨᱩ ᱨᱤᱧ ᱥᱟᱢᱵᱟᱣ ᱟᱠᱟᱫᱟ᱾ ᱦᱮᱸ᱾ ᱟᱞᱮ ᱯᱚᱨᱮ ᱨᱚᱦᱚᱲ ᱫᱟᱠᱟ ᱢᱤᱫ ᱫᱤᱱ ᱡᱚᱢ ᱟᱫᱚ ᱫᱟᱠᱟᱧ ᱞᱩᱣᱟᱜ ᱞᱮᱭᱟ, ᱡᱩᱴᱩᱡ ᱥᱮᱛᱟᱜ ᱵᱮᱲᱟ ᱠᱟᱹᱢᱤ ᱞᱮ ᱪᱟᱞᱟᱣ ᱞᱮᱱ ᱛᱟᱦᱮᱸᱫ ᱫᱚ, ᱚᱸᱰᱮ ᱠᱷᱚᱱ ᱨᱩᱣᱟᱹᱲ ᱦᱮᱡ ᱠᱟᱛᱮ ᱟᱫᱚ ᱱᱤᱛᱚᱜ ᱫᱟᱠᱟ ᱩᱛᱩ ᱠᱚ ᱤᱥᱤᱱ ᱵᱟᱲᱟ ᱠᱟᱛᱮ, ᱡᱚᱢ ᱵᱟᱲᱟ ᱠᱟᱛᱮ, ᱨᱮᱥᱴ ᱠᱚ ᱤᱫᱤ ᱵᱟᱲᱟ ᱠᱟᱛᱮ, ᱟᱨ ᱱᱤᱛᱚᱜ ᱱᱟᱦᱟᱜ ᱞᱮ ᱨᱩᱣᱟᱹᱲ ᱠᱟᱱᱟ᱾ ᱟᱨ ᱫᱚᱦᱲᱟ ᱠᱩᱞᱦᱤ ᱨᱟᱥᱛᱟ ᱛᱮᱵᱚᱱ ᱥᱮᱱᱚᱜᱼᱟ᱾ ᱟᱨ ᱠᱩᱞᱦᱤ ᱠᱚᱨᱮ ᱚᱠᱚᱭ ᱠᱚ ᱪᱮᱫ ᱠᱚ ᱪᱤᱠᱟᱹᱭᱮᱫᱼᱟ, ᱪᱮᱫ ᱠᱚᱠᱚ ᱠᱟᱹᱢᱤᱭᱮᱫᱼᱟ, ᱚᱱᱟ ᱠᱚ ᱠᱟᱹᱴᱤᱡ ᱵᱚᱱ ᱧᱮᱞ ᱛᱟᱨᱟ ᱤᱫᱤᱭᱟ᱾ ᱟᱨ ᱦᱚᱲ ᱠᱚ ᱥᱟᱞᱟᱜ ᱦᱚᱸᱵᱚᱱ ᱜᱟᱯᱟᱞ ᱢᱟᱨᱟᱣ ᱤᱫᱤᱜᱼᱟ᱾ ᱪᱚᱞᱚ ᱵᱚᱱ ᱛᱚᱵᱮ, ᱚᱠᱛᱚ ᱵᱟᱵᱚᱱ ᱵᱤᱞᱚᱢᱟ, ᱪᱚᱞᱚ ᱥᱟᱸᱜᱮ ᱥᱟᱝ ᱵᱚᱱ ᱪᱟᱞᱟᱜᱼᱟ᱾ ᱟᱨᱦᱚᱸ ᱦᱟᱱᱛᱮ ᱱᱟᱜ ᱵᱚᱱ ᱞᱮᱴᱚᱜᱼᱟ, ᱦᱮᱸ ᱪᱮ ᱵᱟᱝᱟ? ᱟᱵᱚ ᱦᱟᱸᱰᱮ ᱡᱮᱢᱛᱤ 2ᱴᱟ ᱠᱚᱨᱮ ᱠᱷᱚᱡᱟᱜ ᱠᱟᱹᱢᱤ ᱥᱟᱵ ᱛᱮ ᱦᱩᱭ ᱟᱵᱚᱱᱟ, 2ᱴᱟ᱾ ᱱᱮᱛᱟᱨ ᱢᱟ ᱵᱮᱲᱟ ᱦᱚᱸ ᱟᱹᱰᱤ ᱞᱟᱜᱮ ᱜᱮ ᱦᱟᱹᱥᱩᱨᱚᱜ ᱠᱟᱱᱟᱭ ᱥᱮ, 4:30 ᱠᱚᱨᱮ ᱜᱮ ᱟᱹᱭᱩᱵᱚᱜ ᱠᱟᱱᱟ᱾ ᱟᱞᱮ ᱞᱮ ᱨᱩᱣᱟᱹᱲ ᱨᱩᱣᱟᱹᱲ ᱛᱮᱜᱮ, ᱚᱲᱟᱜ ᱨᱩᱣᱟᱹᱲ ᱥᱮᱴᱮᱨᱚᱜ ᱛᱮᱜᱮ ᱵᱮᱲᱟ ᱠᱚᱭ ᱦᱟᱹᱥᱩᱨ ᱠᱚᱜ ᱠᱟᱱᱟ᱾ ᱟᱫᱚ ᱤᱧ ᱫᱚ ᱟᱯᱮ ᱰᱚᱰᱮ ᱜᱤᱧ ᱦᱮᱡ ᱟᱠᱟᱱᱟ᱾ ᱦᱳᱭ᱾ ᱟᱞᱮ ᱫᱚ ᱱᱚᱜᱼᱚ ᱱᱚᱝᱠᱟ ᱯᱟᱨᱟᱵᱽ ᱵᱚ ᱪᱟᱞᱟᱜ ᱠᱟᱱᱟ, ᱴᱤᱯᱤᱱ ᱫᱟᱠᱟ ᱠᱟᱛᱮ᱾ ᱫᱟᱠᱟ ᱠᱚᱢ ᱤᱫᱤ ᱛᱚᱨᱟᱭᱟ ᱥᱮ ᱪᱮᱫ? ᱥᱩᱠᱨᱤ ᱵᱟᱥᱟᱧ ᱤᱫᱤᱭᱟ᱾ ᱚ ᱦᱚᱸ᱾ ᱦᱳᱭ ᱛᱚ, ᱱᱚᱜᱼᱚᱭ ᱫᱚ᱾ ᱦᱳᱭ᱾ ᱥᱩᱠᱨᱤ ᱟᱵᱚ ᱯᱟᱨᱟ ᱤᱨᱚᱜ ᱠᱟᱹᱢᱤ ᱨᱮ ᱫᱩᱥᱨᱟᱹ ᱢᱟᱸᱡᱟᱱ ᱫᱟᱠᱟ ᱟᱨ ᱴᱤᱯᱤᱱ ᱨᱮ ᱥᱟᱵ ᱛᱚᱨᱟ ᱞᱮᱠᱷᱟᱱ ᱫᱷᱤᱱᱟᱹᱝ ᱵᱚ ᱡᱚᱢᱟ᱾ ᱦᱳᱭ᱾ ᱥᱟᱹᱨᱤ ᱯᱟᱨᱟ? ᱥᱮ? ᱦᱳᱭ, ᱪᱮᱫᱟᱜ ᱵᱟᱝᱟ? ᱪᱮᱫ ᱞᱮᱠᱟ ᱨᱮᱸᱜᱮᱡ ᱵᱩᱡᱷᱟᱹᱜ ᱠᱟᱱᱟ ᱪᱮ ᱵᱟᱝᱟ? ᱦᱳᱭ, ᱪᱚᱞᱚ᱾ ᱱᱚᱸᱰᱮ ᱫᱚ ᱰᱟᱝᱨᱟ ᱠᱚ ᱱᱤᱛᱚᱜ ᱫᱚᱠᱚ ᱛᱚᱞ ᱠᱟᱠᱚᱣᱟ ᱵᱟᱝ ᱪᱮ? ᱱᱤᱛᱚᱜ ᱫᱚ ᱜᱚᱴᱟ ᱜᱮ ᱦᱩᱲᱩ ᱫᱚ᱾ ᱜᱚᱴᱟ ᱜᱮ ᱦᱩᱲᱩ ᱫᱚ, ᱮᱠᱫᱚᱢ ᱤᱨ ᱪᱟᱵᱟ ᱠᱟᱛᱮ ᱱᱟ ᱡᱟᱹᱭ ᱠᱤᱱ ᱦᱟᱸᱜ ᱞᱮ ᱟᱲᱟᱜ ᱠᱚᱣᱟ᱾ ᱱᱤᱛᱚᱜ ᱫᱚ ᱜᱷᱟᱥ ᱱᱩᱠᱩ ᱫᱚ, ᱦᱳᱭ, ᱜᱷᱟᱥ ᱠᱚ, ᱞᱩᱵᱩᱜ ᱠᱚ᱾ ᱢᱟ ᱱᱚᱰᱮ ᱡᱤᱨᱟᱹᱣ ᱠᱚᱜ ᱵᱤᱱ, ᱦᱳᱭ, ᱟᱹᱵᱤᱱ ᱫᱚ ᱮᱢ ᱟᱠᱟᱫ ᱵᱤᱱᱟ ᱠᱚ ᱛᱚ ᱡᱚᱢᱟᱜ ᱠᱚ᱾ ᱱᱩᱠᱤᱱ ᱦᱚᱸ ᱠᱟᱹᱢᱤ ᱠᱤᱱ ᱪᱟᱞᱟᱜ ᱠᱟᱱᱟ᱾ ᱵᱟᱹᱵᱩ, ᱴᱟᱴᱟ᱾ ᱟᱨ ᱱᱚᱰᱮ ᱪᱮᱫ ᱮ ᱨᱤᱫᱮᱜᱼᱟ? ᱚᱸᱰᱮ ᱫᱚ ᱤᱭᱟᱹ, ᱫᱟᱹᱞ᱾ ᱟᱨ ᱱᱚᱜᱼᱚ ᱱᱚᱰᱮ ᱫᱚ ᱦᱩᱲᱩ ᱠᱚ ᱛᱟᱥᱮ ᱠᱟᱜᱼᱟ, ᱧᱮᱞ ᱯᱮ᱾ ᱢᱮᱱᱟᱜ ᱠᱚᱣᱟ, ᱦᱟᱯᱮ ᱱᱟᱧ ᱥᱮᱴᱮᱨᱚᱜ ᱠᱟᱱ ᱫᱚ᱾ ᱪᱮᱞᱮ ᱦᱚᱯᱚᱱ ᱟᱭᱳ, ᱱᱤᱛᱮᱢ ᱛᱟᱥᱮ ᱠᱟᱜᱼᱟ ᱦᱩᱲᱩ? ᱦᱳᱭ᱾ ᱟᱨᱮᱢ ᱯᱟᱲᱦᱟᱜ ᱠᱟᱱᱟ? ᱦᱳᱭ᱾ ᱦᱳᱭ ᱢᱟ, ᱯᱟᱲᱦᱟᱜ ᱢᱮ, ᱯᱟᱲᱦᱟᱜ ᱫᱚ ᱡᱟᱹᱨᱩᱨᱤ ᱠᱟᱱ ᱜᱮᱭᱟ᱾ ᱚᱱᱟ ᱢᱟ ᱱᱤᱦᱟᱹᱛᱤ᱾ ᱠᱟᱠᱟ, ᱚᱠᱚᱭ ᱵᱤᱱ ᱛᱟᱥᱮ ᱟᱠᱟᱜᱼᱟ? ᱵᱟᱱᱟ ᱦᱚᱲ ᱜᱮ? ᱵᱟᱱᱟ ᱦᱚᱲ ᱛᱮ᱾ ᱦᱳᱭ ᱢᱟ, ᱱᱟᱯᱟᱭ ᱠᱟᱛᱷᱟ ᱜᱮ᱾ ᱟᱫᱚ ᱠᱟᱹᱢᱤ ᱢᱟᱱᱮ ᱵᱚᱱ ᱧᱚᱜ ᱠᱟᱱᱟ, ᱚᱱᱟ ᱦᱩᱲᱩ ᱦᱟᱹᱨ ᱠᱟᱛᱮ ᱟᱨᱦᱚᱸ ᱠᱟᱹᱢᱤ ᱪᱟᱞᱟᱣ ᱦᱩᱭᱩᱜᱼᱟ᱾ ᱱᱤᱦᱟᱹᱛᱤ, ᱱᱤᱦᱟᱹᱛᱤ᱾ ᱚᱱᱟ, ᱦᱳᱭ, 2-3 ᱜᱷᱚᱱᱴᱟ ᱡᱳᱨ ᱱᱟᱦᱟᱜ ᱵᱚᱱ ᱨᱮᱥᱴ ᱠᱮᱫ ᱫᱚ, ᱤᱱᱟᱹ ᱵᱷᱤᱛᱨᱤ ᱨᱮ ᱦᱩᱲᱩ ᱠᱚᱵᱤᱱ ᱛᱟᱥᱮ ᱵᱟᱲᱟ ᱧᱚᱜ ᱦᱚᱴᱚ ᱠᱟᱜ ᱠᱟᱱᱟ᱾ ᱱᱟᱯᱟᱭ ᱩᱭᱦᱟᱹᱨ ᱛᱟᱹᱵᱤᱱ ᱟᱹᱵᱤᱱ ᱫᱚ, ᱡᱟ ᱦᱳᱭ᱾